ᱡᱚᱦᱟᱨ ᱜᱮ, ᱟᱭᱳ ᱟᱲᱟᱝ ᱰᱤᱡᱤᱴᱟᱞ ᱪᱮᱱᱮᱞ ᱨᱮ ᱥᱟᱹᱜᱩᱱ ᱫᱟᱨᱟᱢᱮᱫ ᱵᱚᱱᱟᱹᱧ ᱤᱧ ᱜᱮ ᱢᱤᱱᱟ ᱵᱟᱥᱠᱮ, ᱢᱤᱫ ᱩᱫᱽᱜᱟᱹᱣ ᱟᱲᱟᱝ ᱨᱮ᱾ ᱥᱟᱛᱟᱢ ᱨᱮᱭᱟᱜ ᱧᱩᱛᱩᱢ ᱫᱮᱵᱚ ᱪᱤᱨᱜᱟᱹᱞᱚᱜᱼᱟ᱾ ᱪᱤᱨᱜᱟᱹᱞ ᱪᱮᱸᱜᱷᱟ ᱮᱵᱷᱮᱱ ᱯᱷᱟᱸᱰᱜᱟᱨᱚᱜ ᱞᱟᱹᱜᱤᱫ ᱠᱤᱨᱤᱲ ᱠᱤᱨᱤᱲ ᱚᱠᱛᱚᱭ ᱦᱚᱦᱚᱭᱮᱫ᱾ ᱛᱤᱱᱟᱹᱜ ᱫᱤᱱ ᱵᱚ ᱛᱟᱦᱮᱱ ᱞᱤᱪᱟᱹᱲ ᱞᱟᱹᱵᱩᱡ ᱞᱟᱢᱵᱮᱫ ᱦᱟᱹᱯᱤᱫ ᱠᱟᱛᱮᱫ? ᱛᱩᱱᱠᱷᱤ ᱛᱚᱞᱟᱥ ᱯᱚᱨᱚᱠ ᱯᱚᱨ ᱛᱟᱲᱟᱢ ᱛᱮ ᱞᱟᱦᱟ ᱞᱟᱯᱷᱟᱝ ᱢᱟᱲᱟᱝ ᱪᱟᱞᱟᱜ ᱞᱟᱹᱜᱤᱫ ᱚᱠᱛᱚᱭ ᱢᱮᱢᱮᱱ ᱠᱟᱱ᱾ ᱚᱠᱟ ᱨᱮᱫᱚ ᱦᱩᱲᱟᱹᱜ ᱵᱷᱮᱧᱪᱚᱜ ᱵᱷᱩᱞ ᱪᱩᱠ ᱮᱱᱛᱮ ᱡᱩᱜᱽ ᱥᱟᱶᱛᱮ ᱵᱟᱝ ᱵᱚᱱ ᱛᱟᱲᱟᱢ ᱫᱟᱲᱮᱭᱟᱜ ᱠᱟᱱ᱾ ᱯᱷᱩᱨᱜᱟᱹᱞ ᱟᱯᱱᱟᱨ ᱫᱤᱥᱚᱢ ᱨᱮ ᱜᱚᱵᱚᱞ ᱠᱟᱛᱮ ᱢᱮᱱᱟᱜ ᱵᱚᱱ᱾ ᱡᱟᱱᱟᱢ ᱫᱤᱥᱚᱢ ᱨᱮᱵᱚ ᱦᱤᱱᱢᱟᱱ, ᱡᱮᱢᱵᱮᱫ ᱥᱤᱴᱷᱟᱹ ᱥᱚᱠᱚᱡ ᱥᱮᱵᱮᱫ ᱚᱪᱚᱜ ᱠᱟᱱ᱾ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱚ ᱡᱷᱟᱱᱚ, ᱵᱟᱵᱟ ᱛᱤᱞᱠᱟᱹ ᱛᱮᱠᱚ ᱨᱤᱱ ᱡᱟᱹᱛᱤ ᱵᱤᱨᱟᱹᱫᱟᱹᱞᱤ ᱦᱚᱱᱜᱟᱲᱟ ᱠᱟᱛᱮ ᱨᱮᱦᱚᱸ ᱪᱮᱫᱟᱜ ᱟᱵᱚᱣᱟᱜ ᱦᱚᱠ ᱦᱟᱹᱛᱭᱟᱹᱣ ᱟᱨ ᱱᱤᱡᱚᱨᱟᱜ ᱟᱹᱭᱫᱟᱹᱨᱤ ᱟᱢᱮᱴ ᱞᱟᱹᱜᱤᱫ ᱢᱟᱭᱟᱢ ᱛᱟᱵᱚ ᱵᱟᱝ ᱦᱮᱰᱮᱡᱚᱜ ᱠᱟᱱ? ᱢᱤᱫ ᱫᱤᱱ ᱩᱱᱠᱩ ᱵᱤᱨ ᱵᱟᱱᱴᱟ ᱤᱝᱨᱮᱡᱽ ᱥᱟᱢᱟᱝ ᱨᱮ ᱵᱚᱦᱚᱜ ᱵᱟᱝ ᱛᱤᱨᱩᱵ ᱠᱟᱛᱮᱱ ᱞᱟᱹᱲᱦᱟᱹᱭ ᱞᱮᱫᱼᱟ ᱠᱚ ᱥᱟᱦᱮᱫ ᱢᱩᱪᱟᱹᱫ ᱦᱟᱹᱨᱤᱡ᱾ ᱥᱤᱧᱚᱛ ᱟᱭᱳ ᱥᱟᱦᱮᱵ ᱜᱚᱵᱚᱞ ᱠᱷᱚᱱ ᱯᱟᱨᱟᱝᱜᱚᱛ ᱠᱟᱭ ᱞᱟᱹᱜᱤᱫ ᱥᱮᱸᱜᱮᱞ ᱴᱩᱴᱤ ᱥᱟᱢᱟᱝ ᱨᱮ ᱠᱚᱲᱟᱢ ᱚᱰᱟᱣ ᱠᱟᱛᱮ ᱞᱟᱸᱫᱟ ᱞᱟᱸᱫᱟ ᱛᱮ ᱡᱤᱣᱤ ᱠᱚ ᱟᱞᱟᱭ ᱞᱮᱫᱼᱟ᱾ ᱡᱟᱱᱟᱢ ᱫᱤᱥᱚᱢ ᱡᱟᱹᱛᱤ ᱥᱟᱶᱛᱟ ᱞᱟᱹᱜᱤᱫ ᱟᱠᱚᱣᱟᱜ ᱫᱩᱞᱟᱹᱲ ᱜᱚᱨᱚᱡᱽ ᱥᱚᱛ ᱥᱟᱦᱟᱥ ᱜᱮ ᱡᱤᱭᱟᱹᱛ ᱠᱮᱫ ᱠᱚᱣᱟᱭ ᱡᱩᱜᱮ ᱡᱩᱜᱮ ᱫᱷᱟᱹᱨᱛᱤ ᱯᱩᱨᱤ ᱨᱮ᱾ ᱟᱠᱚᱣᱟᱜ ᱮᱱᱮᱢ ᱟᱞᱟᱭ ᱠᱷᱟᱹᱛᱤᱨ ᱜᱚᱨᱚᱵ ᱛᱮ ᱠᱚᱲᱟᱢ ᱛᱟᱵᱚ ᱫᱟᱹᱨᱭᱟᱹ ᱜᱚᱫᱚᱜ ᱠᱟᱱᱟ᱾ ᱤᱠᱷᱟᱹᱱ ᱟᱵᱚ ᱫᱚ ᱱᱤᱛ ᱦᱚᱸ ᱵᱚᱦᱚᱜ ᱩᱢᱩᱞᱚᱜ ᱴᱷᱟᱶ ᱠᱷᱚᱱ ᱵᱚ ᱥᱟᱦᱟ ᱞᱟᱜᱟ ᱚᱪᱚᱜ ᱠᱟᱱᱟ ᱛᱚ, ᱚᱠᱟᱨᱮ ᱪᱟᱥ ᱠᱤᱨᱥᱤ ᱵᱟᱹᱫᱽ ᱠᱷᱮᱛ ᱫᱟᱠᱟ ᱵᱟᱹᱴᱤ ᱵᱚ ᱨᱮᱡ ᱪᱷᱟᱰᱟᱣ ᱚᱪᱚᱜ ᱠᱟᱱᱟ᱾ ᱟᱨ ᱜᱮ ᱟᱭᱳ ᱟᱲᱟᱝ ᱛᱮ ᱚᱞᱚᱜ ᱯᱟᱲᱦᱟᱣ ᱨᱮᱱᱟᱜ ᱫᱟᱣ ᱦᱚᱸ ᱵᱟᱝ ᱵᱚᱱ ᱧᱟᱢᱮᱫᱼᱟ᱾ ᱚᱞᱚᱜ ᱤᱛᱩᱱ ᱟᱥᱲᱟ ᱠᱚᱨᱮ ᱡᱚᱛᱚ ᱡᱟᱭᱜᱟ ᱨᱮ ᱥᱟᱦᱟᱣ ᱛᱟᱦᱟᱣ ᱟᱱᱟᱴ ᱮᱴᱠᱮᱴᱚᱬᱮ ᱠᱚᱪᱞᱚᱱ ᱠᱩᱪᱤᱛ ᱨᱮᱜᱮ ᱢᱮᱱᱟᱜ ᱵᱚᱱᱟ ᱪᱮᱫᱟᱜ? ᱱᱚᱣᱟ ᱠᱟᱛᱷᱟ ᱠᱚᱜᱮ ᱜᱩᱸᱰᱩᱨᱤᱭᱟᱹ ᱦᱩᱞ ᱟᱨ ᱠᱷᱚᱨᱥᱚᱶᱟ ᱜᱩᱞᱤᱠᱟᱸᱰ ᱨᱮ ᱡᱤᱭᱟᱹᱛ ᱟᱠᱟᱱ ᱠᱚᱦᱚᱸ ᱠᱚ ᱠᱩᱠᱞᱤ ᱠᱟᱱᱟ᱾ ᱟᱛᱮᱱ ᱵᱤᱰᱟᱹᱣ ᱞᱮᱠᱷᱟᱱ ᱚᱛᱨᱮ ᱦᱚᱢᱚᱨ ᱛᱟᱠᱚ ᱚᱛᱮ ᱛᱟᱨᱠᱚ ᱟᱸᱡᱚᱢᱚᱜ ᱠᱟᱱᱟ᱾ ᱟᱵᱚ ᱥᱟᱱᱟᱢ ᱠᱷᱮᱨᱣᱟᱲ ᱦᱚᱯᱚᱱ ᱯᱤᱞᱪᱩ ᱟᱭᱳ ᱵᱟᱵᱟ ᱛᱤᱠᱤᱱ ᱨᱤᱱ ᱦᱚᱱ ᱦᱚᱯᱚᱱ ᱠᱚ ᱢᱤᱫ ᱢᱟᱫᱮᱨᱮ ᱟᱹᱛᱤᱧ ᱠᱟᱛᱮ ᱦᱟᱨᱟ ᱵᱩᱨᱩ ᱟᱠᱟᱱ ᱠᱚ ᱟᱨ ᱢᱤᱫᱴᱟᱝ ᱜᱷᱟᱴ ᱨᱮ ᱫᱟᱜ ᱧᱩ ᱠᱟᱛᱮ ᱦᱟᱱᱛᱮ ᱱᱟᱛᱮ ᱜᱚᱴᱟ ᱯᱟᱲᱟ ᱴᱩᱰᱟᱹᱝ ᱜᱮᱢᱮᱨᱟᱱᱛᱮ ᱫᱤᱥᱚᱢ ᱫᱩᱱᱤᱭᱟᱹ ᱨᱮ ᱱᱤᱛ ᱵᱚ ᱪᱷᱤᱛᱟᱹᱣ ᱯᱟᱥᱱᱟᱣ ᱟᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱥᱩᱠ ᱥᱟᱱᱛᱤ ᱥᱚᱨᱮᱥ ᱡᱤᱵᱚᱱ ᱫᱚ ᱚᱠᱟ ᱨᱮᱦᱚᱸ ᱵᱟᱝ ᱵᱚ ᱠᱷᱟᱸᱰᱟᱣᱮᱫᱼᱟ᱾ ᱪᱷᱟᱲᱵᱤᱲ ᱫᱤᱱᱟᱹᱢ ᱜᱮ ᱱᱟᱪᱟᱨ ᱱᱤᱫᱷᱟᱹᱱ, ᱦᱟᱨᱠᱮᱛ ᱥᱟᱥᱮᱛ, ᱫᱟᱵᱚᱱ ᱫᱟᱞ ᱛᱚᱞ ᱚᱪᱚᱜ ᱨᱮᱱᱟᱜ ᱫᱩᱠᱷᱟᱹᱞᱤ ᱵᱮᱲᱟ ᱥᱟᱢᱟᱝ ᱥᱚᱫᱚᱨᱚᱜ ᱠᱟᱱᱟ᱾ ᱩᱱᱠᱩ ᱫᱩᱠ ᱠᱚᱥᱴᱚ ᱢᱩᱦᱤᱢ ᱨᱮ ᱯᱟᱲᱟᱣ ᱟᱠᱟᱱ ᱟᱵᱚᱨᱤᱱ ᱵᱚᱭᱦᱟ ᱠᱚᱣᱟᱜ ᱛᱟᱨᱮᱱ ᱨᱮ ᱛᱟᱨᱮᱱ ᱡᱚᱠᱷᱟ ᱠᱟᱛᱮ ᱛᱤᱸᱜᱩ ᱜᱚᱲᱚ ᱥᱚᱦᱚᱫ ᱦᱩᱭ ᱟᱵᱚᱱᱟ᱾ ᱡᱚᱨᱚᱜ ᱢᱮᱫ ᱫᱟᱜ ᱛᱟᱠᱚ ᱡᱚᱫ ᱦᱟᱣᱮᱫ ᱠᱟᱜ ᱛᱮ ᱦᱩᱭ ᱟᱵᱚᱱᱟ᱾ ᱪᱮᱫ ᱦᱟᱸᱜ ᱡᱷᱟᱹᱱᱴᱤ ᱛᱮ ᱮᱴᱮᱫ ᱮᱥᱮᱫ ᱞᱮᱠᱷᱟᱱ ᱪᱮ ᱵᱤᱨ ᱵᱩᱨᱩ ᱱᱟᱹᱭ ᱱᱟᱞᱟ ᱜᱟᱰᱟ ᱛᱮ ᱯᱚᱱᱚᱛ ᱥᱤᱢᱟᱹ ᱜᱟᱨ ᱴᱟᱱᱟᱣ ᱞᱮᱠᱷᱟᱱ ᱵᱷᱟᱹᱭᱟᱹᱫ ᱜᱩᱥᱴᱤ ᱵᱚᱭᱦᱟ ᱵᱚᱭᱦᱟ ᱢᱟᱭᱟᱢ ᱥᱟᱹᱜᱟᱹᱭ ᱢᱟᱹᱬᱤ ᱢᱮᱴᱟᱣ ᱜᱚᱫᱚᱜᱼᱟ? ᱪᱮ ᱟᱨᱜᱮ ᱜᱚᱨᱚᱡᱽ ᱫᱩᱞᱟᱹᱲ ᱥᱤᱯᱤᱵᱤᱞ ᱨᱮᱱᱟᱜ ᱢᱟᱭᱟ ᱱᱟᱹᱲᱤ ᱛᱚᱯᱟᱜ ᱠᱮᱪᱟᱜ ᱦᱟᱹᱴᱤᱧ ᱵᱷᱮᱜᱟᱨ ᱟᱯᱟᱱ ᱟᱹᱯᱤᱱ ᱜᱚᱫᱚᱜᱼᱟ? ᱟᱵᱚ ᱜᱮ ᱟᱵᱚᱛᱮ ᱵᱤᱦᱟᱨ, ᱵᱮᱝᱜᱚᱞ, ᱟᱥᱟᱢ, ᱳᱰᱤᱥᱟ ᱢᱮᱱ ᱢᱮᱱᱛᱮ ᱟᱯᱟᱪ ᱟᱹᱯᱩᱪᱩ ᱛᱮᱵᱚᱱ ᱴᱷᱤᱠᱩᱜ ᱠᱟᱱᱟ᱾ ᱚᱱᱟᱛᱮ ᱢᱚᱱᱮ ᱛᱟᱵᱚᱱ ᱵᱟᱝ ᱢᱮᱥᱟᱜ ᱠᱟᱱᱟ, ᱠᱟᱛᱷᱟ ᱛᱟᱵᱚᱱ ᱵᱟᱝ ᱯᱚᱴᱟᱜ ᱠᱟᱱᱟ, ᱡᱟᱦᱟᱸ ᱠᱷᱟᱹᱛᱤᱨ ᱦᱮᱲᱟ ᱜᱷᱮᱥᱟ ᱰᱷᱤᱞᱟᱹᱣ ᱰᱟᱢᱟᱰᱩᱞᱩᱜ ᱠᱟᱱᱟ ᱡᱩᱢᱤᱫ ᱛᱟᱵᱚᱱ᱾ ᱟᱨᱜᱮ ᱡᱟᱹᱛᱤ ᱥᱟᱶᱛᱟ ᱩᱛᱱᱟᱹᱣ ᱞᱟᱦᱟᱱᱛᱤ ᱦᱟᱨᱟᱵᱩᱨᱩ ᱨᱮ ᱡᱟᱸᱜᱮ ᱟᱴᱬᱮ ᱛᱤᱸᱜᱩ ᱨᱟᱠᱟᱵ ᱠᱟᱱᱟ᱾ ᱟᱵᱚᱨᱤᱱ ᱟᱹᱜᱤᱞ ᱦᱟᱯᱲᱟᱢ ᱠᱚ ᱛᱤᱱᱟᱹᱜ ᱠᱚ ᱪᱷᱩᱴᱟᱹᱣ ᱛᱟᱦᱮᱸᱫ, ᱟᱠᱚᱣᱟᱜ ᱠᱟᱹᱢᱤ ᱠᱟᱹᱨᱫᱷᱟᱹᱱᱤ ᱠᱚᱨᱮ ᱠᱷᱚᱱ ᱩᱨᱩᱢ ᱵᱟᱰᱟᱭᱚᱜᱼᱟ᱾ ᱦᱚᱲᱢᱚ ᱫᱟᱲᱮ ᱠᱷᱟᱴᱟᱣ ᱟᱨ ᱢᱚᱞᱚᱝ ᱫᱟᱜ ᱡᱚᱫ ᱟᱛᱮ ᱵᱤᱨ ᱵᱩᱨᱩ ᱢᱟᱜ ᱯᱷᱟᱫᱟ ᱠᱟᱛᱮ ᱜᱟᱲ ᱠᱚ ᱵᱮᱨᱮᱫ ᱞᱟᱜᱼᱟ᱾ ᱟᱹᱛᱩ ᱫᱤᱥᱚᱢ ᱡᱟᱦᱮᱨ ᱛᱷᱟᱱ ᱠᱚ ᱛᱮᱸᱜᱮᱱ ᱞᱟᱜᱼᱟ ᱟᱨ ᱵᱟᱹᱫᱽ ᱵᱟᱹᱭᱦᱟᱹᱲ ᱠᱚ ᱵᱮᱱᱟᱣ ᱞᱟᱜᱼᱟ᱾ ᱞᱮᱠ ᱞᱟᱹᱠᱛᱤ ᱡᱟᱹᱱᱤ ᱯᱟᱨᱟᱵᱽ ᱯᱩᱱᱟᱹᱭ, ᱵᱟᱯᱞᱟ ᱵᱤᱦᱟᱹ ᱠᱚᱨᱮ ᱠᱩᱥᱤ ᱵᱟᱹᱥᱤ ᱡᱚᱦᱚᱜ ᱮᱱᱮᱡ ᱥᱮᱨᱮᱧ, ᱨᱟᱹᱥᱠᱟᱹ ᱨᱚᱢᱚᱡᱽ ᱛᱮ ᱫᱤᱱ ᱠᱚ ᱠᱷᱟᱸᱰᱟᱣᱮᱫ ᱛᱟᱦᱮᱸᱫ᱾ ᱩᱱᱠᱩ ᱦᱚᱸ ᱦᱩᱱᱟᱹᱝ ᱱᱤᱛᱚᱝ ᱟᱵᱚ ᱞᱮᱠᱟ ᱠᱟᱫᱟᱵ ᱠᱟᱫᱟᱵ ᱯᱟᱛᱟ ᱡᱟᱛᱨᱟ ᱜᱮᱠᱚ ᱥᱮᱸᱫᱽᱨᱟ ᱫᱟᱹᱲ ᱵᱟᱲᱟ ᱠᱮᱭᱟ᱾ ᱴᱟᱺᱰᱤ ᱴᱤᱠᱚ ᱦᱚᱨ ᱰᱟᱦᱟᱨ ᱜᱚᱴᱟ ᱫᱟᱢᱟᱜ ᱫᱟᱢᱟᱜ ᱠᱚ ᱞᱩᱦᱩ ᱠᱚᱞᱥᱟ ᱵᱟᱲᱟ ᱠᱮᱭᱟ ᱟᱨ ᱧᱩ ᱛᱚᱭᱮᱞ ᱠᱟᱛᱮ ᱛᱷᱟᱢᱟᱨ ᱛᱷᱩᱢᱩᱨ ᱛᱷᱟᱯᱟ ᱛᱷᱩᱯᱩ ᱞᱤᱠᱚᱲ ᱞᱚᱠᱚᱲ ᱵᱟᱲᱟᱭᱟᱠᱚ ᱦᱩᱱᱟᱹᱝ ᱵᱟᱴ ᱜᱷᱟᱴ ᱠᱚᱨᱮ᱾ ᱮᱱᱠᱷᱟᱱ ᱟᱵᱚ ᱫᱚ ᱛᱤᱥ ᱨᱮ ᱚᱛ ᱦᱟᱥᱟ ᱛᱮᱵᱚ ᱢᱟᱦᱨᱚᱜ ᱠᱟᱸᱜᱟᱲᱟ ᱪᱟᱵᱟ ᱠᱚᱜᱼᱟ᱾ ᱨᱟᱱ ᱫᱚ ᱞᱟᱹᱠᱛᱤ ᱤᱱᱟᱹᱜ ᱜᱮ ᱠᱟᱹᱢᱤ ᱨᱮ ᱞᱟᱜᱟᱜᱼᱟ᱾ ᱵᱟᱹᱲᱛᱤ ᱰᱷᱮᱨᱚᱜ ᱠᱷᱟᱱ ᱵᱤᱥ ᱜᱮ ᱯᱟᱞᱴᱟᱣ ᱞᱮᱠᱟ᱾ ᱟᱵᱚᱣᱟᱜ ᱨᱟᱹᱥᱠᱟᱹ ᱨᱚᱢᱚᱡᱽ ᱧᱩᱛᱩᱢ ᱛᱮ ᱟᱹᱰᱤ ᱡᱷᱩᱸᱠ ᱟᱨ ᱡᱩᱞᱩᱢᱟᱱ ᱛᱮ ᱮᱱᱮᱡ ᱫᱚ ᱥᱟᱶᱛᱟ ᱞᱟᱹᱜᱤᱫ ᱱᱤᱛᱚᱜ ᱠᱟᱲᱚ ᱜᱮ ᱥᱟᱡᱟᱣ ᱟᱠᱟᱱᱟ᱾ ᱚᱠᱟ ᱨᱮᱪᱚᱝ ᱜᱟᱞᱚᱪ ᱟᱸᱜᱚᱪ ᱵᱟᱠᱷᱨᱟ ᱵᱚ ᱡᱟᱣᱨᱟ ᱟᱠᱟᱱ, ᱚᱠᱟ ᱨᱮᱪᱚ ᱪᱮᱫᱚᱜ ᱪᱤᱨᱜᱟᱹᱞᱚᱜ ᱱᱟᱹᱯᱤᱛ ᱵᱚ ᱥᱮᱴᱮᱨ ᱧᱟᱯᱟᱢ ᱟᱠᱟᱱ, ᱟᱨᱜᱮ ᱫᱤᱠᱩ ᱠᱚᱣᱟᱜ ᱯᱟᱨᱟᱵᱽ ᱧᱮᱧᱮᱞ ᱵᱚ ᱪᱟᱞᱟᱣ ᱟᱠᱟᱱ, ᱮᱱᱠᱷᱟᱱ ᱜᱮ ᱠᱷᱟᱹᱞᱤ ᱟᱫᱚ ᱵᱚ ᱨᱟᱹᱥᱠᱟᱹ ᱜᱚᱫᱚᱜᱼᱟ ᱟᱨ ᱵᱚ ᱞᱩᱦᱩ ᱠᱚᱞᱥᱟ ᱠᱟᱢᱥᱟᱣ ᱵᱟᱲᱟᱭᱟ᱾ ᱟᱹᱛᱷᱟᱹᱣᱲᱤᱭᱟᱹ ᱡᱟᱦᱟᱸ ᱢᱟᱱ ᱛᱟᱦᱟᱸ ᱨᱮᱜᱮ ᱞᱮᱜᱮᱢ ᱞᱮᱜᱮᱢ ᱫᱷᱟᱪᱟᱝ ᱫᱷᱟᱪᱟᱝ ᱮᱱᱮᱡ ᱠᱟᱛᱮᱫ ᱟᱵᱚᱨᱤᱱ ᱚᱞᱚᱜ ᱯᱟᱲᱦᱟᱜ ᱠᱟᱱ ᱜᱤᱫᱽᱨᱟᱹ ᱯᱤᱫᱽᱨᱟᱹ ᱠᱚ ᱪᱮᱫ ᱥᱟᱸᱫᱮᱥ ᱟᱨ ᱚᱠᱟ ᱞᱮᱠᱟᱱ ᱥᱤᱠᱷᱱᱟᱹᱛ ᱵᱚ ᱪᱟᱞ ᱟᱠᱚ ᱠᱟᱱᱟ? ᱱᱚᱣᱟ ᱞᱟᱯᱷᱟᱝ ᱡᱳᱨᱫᱟᱨ ᱦᱮᱯᱨᱟᱣ ᱡᱩᱜᱽ ᱨᱮ ᱪᱮᱫ ᱵᱚ ᱵᱩᱡᱷᱟᱹᱣ ᱫᱟᱲᱮᱭᱟᱠᱚ ᱠᱟᱱᱟ? ᱫᱚᱝ, ᱞᱟᱜᱽᱬᱮ, ᱰᱟᱦᱟᱨ, ᱰᱟᱱᱴᱟ, ᱨᱤᱸᱡᱷᱟᱹ, ᱠᱟᱨᱟᱢ ᱮᱢᱟᱱ ᱮᱱᱮᱡ ᱨᱮᱱᱟᱜ ᱢᱟᱹᱱ ᱢᱩᱨᱟᱹᱫ? ᱚᱠᱟ ᱴᱷᱟᱶ ᱨᱮ ᱚᱠᱟ ᱡᱚᱦᱚᱜ ᱚᱠᱟ ᱞᱮᱠᱟᱱᱟᱜ ᱵᱚ ᱮᱱᱮᱡ ᱥᱮᱨᱮᱧᱟ ᱢᱮᱱᱛᱮ? ᱪᱮᱫᱟᱜ ᱥᱮ ᱞᱟᱹᱭ ᱵᱟᱛᱞᱟᱣ, ᱥᱤᱠᱷᱟᱹᱣ ᱥᱩᱢᱡᱷᱟᱹᱣ ᱠᱷᱚᱱ ᱫᱚ ᱧᱮᱞ ᱠᱟᱛᱮ ᱜᱮ ᱞᱟᱜᱮ ᱟᱨ ᱡᱟᱹᱥᱛᱤ ᱫᱚ ᱜᱤᱫᱽᱨᱟᱹ ᱠᱚ ᱧᱮᱞ ᱪᱮᱫᱚᱜᱼᱟ᱾ ᱫᱤᱱᱠᱮ ᱫᱤᱱ ᱦᱚᱲ ᱵᱚ ᱥᱟᱸᱜᱮᱜ ᱠᱟᱱᱟ᱾ ᱵᱷᱟᱹᱭ ᱵᱷᱟᱹᱭ ᱵᱷᱤᱛᱨᱟᱹ ᱨᱮ ᱵᱷᱟᱜᱽ ᱵᱷᱟᱜᱽ ᱛᱮ ᱵᱟᱹᱫᱽ ᱠᱷᱮᱛ ᱠᱚ ᱴᱟᱠᱨᱟ ᱴᱩᱠᱨᱟᱹ ᱟᱲᱟᱜ ᱠᱮᱫᱟᱨ ᱞᱮᱠᱟ ᱦᱩᱰᱤᱧ ᱦᱩᱰᱤᱧ ᱪᱟᱵᱟᱭᱮᱱᱟ᱾ ᱪᱟᱥᱵᱟᱥ ᱥᱩᱢᱩᱝ ᱛᱮ ᱵᱟᱝ ᱡᱚᱢ ᱯᱩᱨᱟᱹᱣ ᱠᱟᱱᱟ, ᱪᱮ ᱦᱚᱨᱚᱜ ᱵᱟᱸᱫᱮ ᱦᱚᱸ ᱵᱟᱝ ᱠᱩᱲᱟᱹᱣ ᱠᱟᱱᱟ᱾ ᱚᱱᱟ ᱠᱷᱟᱹᱛᱤᱨ ᱱᱟᱞᱦᱟ ᱛᱩᱢᱟᱹᱞ ᱯᱟᱹᱭᱴᱟᱹᱲᱤ ᱛᱮ ᱯᱟᱲᱟᱣ ᱟᱵᱚ ᱠᱟᱱᱟ᱾ ᱚᱞ ᱯᱟᱲᱦᱟᱣ ᱠᱚᱜ ᱠᱷᱟᱱ ᱟᱹᱠᱤᱞ ᱜᱮᱭᱟᱱ ᱠᱷᱟᱴᱟᱣ ᱠᱟᱛᱮ, ᱟᱨ ᱵᱟᱝᱠᱷᱟᱱ ᱫᱚ ᱦᱚᱲᱢᱚ ᱫᱟᱲᱮ ᱠᱷᱟᱴᱟᱣᱟᱱ ᱛᱮ ᱫᱷᱚᱱ ᱟᱨᱡᱟᱣ ᱛᱮ ᱯᱟᱲᱟᱣ ᱟᱵᱚ ᱠᱟᱱᱟ᱾ ᱵᱟᱱᱟᱨ ᱴᱟᱜ ᱜᱮ ᱵᱟᱨᱟᱵᱟᱹᱨᱤ ᱟᱸᱴ ᱨᱮᱦᱚᱸ, ᱦᱚᱲᱢᱚ ᱫᱟᱲᱮ ᱠᱷᱟᱴᱟᱣ ᱠᱟᱛᱮ ᱟᱨᱡᱟᱣ ᱫᱷᱚᱱ ᱛᱮᱫᱚ ᱠᱷᱟᱹᱞᱤ ᱡᱚᱢ ᱥᱩᱢᱩᱝ ᱜᱮ ᱥᱟᱜᱴᱟᱣᱟ᱾ ᱴᱟᱴᱠᱟ ᱚᱥᱩᱵᱤᱫᱷᱟ ᱚᱠᱛᱚ ᱞᱟᱹᱜᱤᱫ ᱥᱟᱧᱪᱟᱣ ᱫᱚᱦᱚ ᱫᱚ ᱵᱟᱝ ᱥᱟᱨᱮᱡᱚᱜᱼᱟ᱾ ᱚᱱᱟ ᱠᱷᱟᱹᱛᱤᱨ ᱥᱮᱪᱮᱫ, ᱥᱤᱠᱷᱱᱟᱹᱛ, ᱪᱟᱞᱟᱠ ᱪᱚᱛᱩᱨᱚᱜ ᱫᱚ ᱱᱤᱦᱟᱹᱛ ᱜᱮ ᱫᱚᱨᱠᱟᱨ ᱟᱵᱚ ᱠᱟᱱᱟ ᱱᱚᱣᱟ ᱦᱟᱭᱴᱮᱠ ᱡᱩᱜᱽ ᱨᱮ᱾ ᱫᱟᱹᱭᱠᱟᱹ ᱞᱮᱠᱟᱛᱮ ᱧᱮᱞ ᱞᱮᱠᱷᱟᱱ, ᱪᱷᱟᱹᱛᱤᱠ ᱫᱚ ᱢᱤᱫ ᱠᱮᱪᱟᱜ ᱦᱟᱥᱟ ᱪᱮ ᱢᱤᱫ ᱨᱩᱛᱤ ᱜᱟᱱ ᱰᱤ ᱰᱟᱹᱰᱤ ᱛᱟᱭ ᱟᱞᱚ ᱛᱟᱦᱮᱱ ᱨᱮᱦᱚᱸ, ᱵᱩᱫᱽᱫᱷᱤ ᱵᱤᱵᱮᱠ ᱟᱨ ᱢᱮᱦᱱᱚᱛ ᱠᱟᱛᱮ 3 ᱴᱟᱠᱟ ᱥᱩᱛᱟᱹᱢ ᱵᱩᱲᱦᱩ ᱛᱮ 300 ᱴᱟᱠᱟᱭ ᱟᱨᱡᱟᱣᱟ᱾ ᱚᱱᱠᱟᱜᱮ 10 ᱴᱟᱠᱟ ᱯᱩᱭᱥᱟᱹ ᱦᱚᱸ ᱵᱟᱸᱫᱷᱟ ᱵᱚᱱᱫᱷᱚᱠ, ᱵᱚᱫᱚᱞ ᱪᱷᱚᱫᱚᱞ, ᱵᱮᱯᱟᱨ ᱟᱯᱟᱨ ᱠᱟᱛᱮ 1000 ᱴᱟᱠᱟᱭ ᱟᱨᱡᱟᱣ ᱛᱮ ᱜᱷᱟᱨᱚᱸᱡᱽ ᱨᱤᱱ ᱦᱚᱲ ᱚᱲᱟᱜ ᱩᱢᱩᱞ ᱨᱮ ᱟᱹᱥᱩᱞ ᱠᱚᱣᱟᱭ᱾ ᱟᱨ ᱟᱵᱚ ᱠᱷᱟᱱ ᱥᱤᱞᱯᱤᱧ ᱠᱟᱯᱟᱴ ᱥᱤᱧ ᱯᱟᱴᱮᱫ ᱠᱩᱞᱩᱯ ᱠᱟᱲᱠᱟᱲ ᱜᱤᱰᱤ ᱠᱟᱛᱮ ᱚᱲᱟᱜ ᱫᱩᱣᱟᱹᱨ ᱟᱹᱛᱩ ᱫᱤᱥᱚᱢ ᱫᱟᱹᱲ ᱵᱟᱹᱜᱤᱭᱟᱛᱮ ᱡᱚᱛᱚ ᱦᱚᱲ ᱛᱮᱵᱚᱱ ᱱᱟᱢᱟᱞᱟ᱾ ᱮᱱᱦᱚᱸ ᱜᱮ ᱨᱮᱸᱜᱮᱡ ᱚᱨᱮᱡ ᱜᱮᱵᱚᱱ ᱛᱟᱦᱮᱱᱟ᱾ ᱜᱚᱴᱟ ᱵᱟᱡᱟᱨ ᱠᱷᱟᱫᱟᱱ ᱠᱟᱨᱜᱟᱲ ᱠᱚᱨᱮ ᱢᱩᱞᱤᱭᱟᱹ ᱫᱷᱩᱞᱤᱭᱟᱹ ᱦᱟᱹᱡᱨᱤ ᱢᱩᱡᱨᱤ ᱨᱮᱫᱚ ᱟᱵᱚ ᱟᱹᱫᱤᱵᱟᱹᱥᱤ ᱦᱚᱲ ᱜᱮ ᱵᱤᱥᱛᱤ ᱫᱚᱵᱚᱱ ᱠᱷᱟᱹᱴᱩᱣᱟᱹ ᱠᱟᱱᱟ᱾ ᱟᱵᱚᱣᱟᱜ ᱦᱟᱴ ᱯᱟᱛᱟ ᱡᱟᱛᱨᱟ ᱴᱟᱺᱰᱤ ᱠᱚᱨᱮ ᱦᱚᱸ ᱱᱩᱠᱩ ᱫᱤᱠᱩ ᱠᱚᱜᱮ ᱠᱚ ᱢᱟᱹᱞᱤᱠ ᱠᱚᱜ ᱠᱟᱱᱟ ᱫᱚᱠᱟᱱ ᱜᱩᱢᱴᱤ ᱠᱷᱩᱞᱟᱹ ᱠᱟᱛᱮᱱ᱾ ᱟᱵᱚ ᱦᱚᱲ ᱚᱠᱚᱭ ᱛᱟᱱᱟᱜ ᱫᱚᱠᱟᱱ ᱠᱟᱜ ᱠᱷᱟᱱᱮ, ᱟᱵᱚ ᱜᱮ ᱟᱨᱦᱚᱸ ᱩᱱᱤ ᱴᱷᱮᱱ ᱠᱷᱚᱱ ᱫᱚ ᱵᱟᱵᱚᱱ ᱠᱤᱨᱤᱧᱟ᱾ ᱢᱮᱱᱟᱵᱚ, ᱱᱩᱭ ᱴᱷᱮᱱ ᱠᱷᱚᱱ ᱠᱤᱨᱤᱧ ᱞᱮᱠᱷᱟᱱ ᱟᱡ ᱜᱮ ᱠᱤᱥᱟᱹᱬ ᱜᱤᱰᱤ ᱠᱟᱭ ᱢᱮ᱾ ᱤᱠᱷᱟᱹᱱ ᱜᱟᱹᱦᱤᱨ ᱢᱚᱱᱛᱮ ᱦᱩᱫᱤᱥ ᱟᱸᱜᱚᱪ ᱦᱩᱭ ᱟᱵᱚᱣᱟ ᱡᱮ ᱟᱡ ᱱᱚᱝᱠᱟᱭ ᱠᱟᱨᱵᱟᱨ ᱠᱟᱱ ᱠᱷᱟᱱ ᱤᱧ ᱟᱨ ᱢᱤᱫ ᱞᱮᱠᱟᱱᱟᱜ ᱤᱧ ᱫᱷᱚᱸᱫᱟᱭᱟ᱾ ᱤᱱᱟᱹᱜ ᱠᱷᱟᱱ ᱟᱵᱚ ᱦᱚᱲ ᱠᱚᱣᱟᱜ ᱴᱟᱠᱟ ᱯᱩᱭᱥᱟᱹ ᱟᱵᱚ ᱴᱷᱮᱱ ᱜᱮ ᱛᱟᱦᱮᱱᱟ᱾ ᱵᱮᱯᱟᱨ ᱵᱟᱹᱱᱤᱡᱽ ᱛᱮᱜᱮ ᱠᱤᱥᱟᱹᱬᱟ ᱟᱨ ᱢᱟᱨᱟᱝ ᱦᱚᱲ ᱵᱮᱱᱟᱣᱟ᱾ ᱟᱵᱚ ᱦᱚᱸ ᱱᱤᱛᱚᱝ ᱚᱱᱟ ᱦᱚᱨ ᱰᱟᱦᱟᱨ ᱟᱯᱱᱟᱨ ᱛᱮ ᱦᱩᱭ ᱟᱵᱚᱱᱟ᱾ ᱮᱱ ᱮᱱᱟᱝ ᱵᱟᱨ ᱯᱩᱭᱥᱟᱹ ᱡᱚᱛᱚ ᱦᱚᱲᱟᱜ ᱛᱤᱨᱮ ᱦᱤᱡᱩᱜᱼᱟ, ᱚᱲᱟᱜ ᱫᱩᱣᱟᱹᱨ ᱠᱮᱴᱮᱡᱚᱜᱼᱟ ᱟᱨ ᱡᱟᱹᱛᱤ ᱥᱟᱶᱛᱟ ᱫᱚᱲᱦᱚᱜᱼᱟ᱾ ᱥᱟᱶ ᱥᱟᱶᱛᱮ ᱟᱵᱚ ᱵᱷᱤᱛᱟᱹᱨ ᱨᱮ ᱥᱩᱯᱩᱞᱩᱠ ᱥᱤᱯᱤᱵᱤᱞ ᱜᱚᱨᱚᱡᱽ ᱫᱩᱞᱟᱹᱲ ᱵᱟᱹᱲᱦᱩᱜᱼᱟ, ᱥᱟᱦᱟᱨ᱾ ᱟᱹᱠᱤᱞ ᱜᱮᱭᱟᱱ ᱵᱚ ᱦᱟᱨᱟ ᱵᱩᱨᱩᱭᱟ, ᱢᱟᱨᱥᱟᱞ ᱦᱚᱨ ᱰᱟᱦᱟᱨ ᱛᱮᱵᱚ ᱛᱟᱲᱟᱢᱟ᱾ ᱟᱹᱠᱤᱞ ᱜᱮᱭᱟᱱ ᱵᱚ ᱦᱟᱨᱟ ᱵᱩᱨᱩᱭᱟ, ᱢᱟᱨᱥᱟᱞ ᱦᱚᱨ ᱰᱟᱦᱟᱨ ᱛᱮᱵᱚ ᱛᱟᱲᱟᱢᱟ᱾ ᱥᱟᱶᱛᱟ ᱞᱟᱦᱟᱱᱛᱤ ᱨᱮ ᱟᱴᱱᱮ ᱧᱩᱛᱟᱹᱛ ᱠᱟᱲᱟᱝ ᱠᱟᱲᱟᱝ, ᱫᱮᱵᱚ ᱡᱮᱨᱮᱫ ᱟᱨᱥᱟᱞ ᱵᱟᱨᱟᱝ ᱵᱟᱨᱟᱝ᱾ ᱥᱟᱶᱛᱟ ᱞᱟᱦᱟᱱᱛᱤ ᱨᱮ ᱟᱴᱱᱮ ᱧᱩᱛᱟᱹᱛ ᱠᱟᱲᱟᱝ ᱠᱟᱲᱟᱝ, ᱫᱮᱵᱚ ᱡᱮᱨᱮᱫ ᱟᱨᱥᱟᱞ ᱵᱟᱨᱟᱝ ᱵᱟᱨᱟᱝ᱾ ᱡᱚᱦᱟᱨ᱾